ᱫᱟᱲᱮ ᱛᱟᱵᱚᱱ ᱟᱡ ᱟᱡ ᱛᱮᱜᱮ ᱚᱰᱚᱠᱚᱜᱼᱟ᱾ ᱱᱚᱣᱟ ᱠᱟᱹᱢᱤ ᱢᱮᱱᱟᱜᱼᱟ ᱦᱟᱞᱚᱛ᱾ ᱟᱨ ᱛᱮᱦᱮᱧᱟᱜ ᱚᱠᱛᱚ ᱨᱮ ᱡᱮ ᱩᱲᱤᱥᱥᱟ ᱥᱚᱨᱠᱟᱨ ᱦᱚᱸ ᱚᱱᱠᱟ ᱫᱚ ᱵᱟᱝ ᱮ ᱵᱟᱹᱲᱤᱡ ᱟᱠᱟᱫᱼᱟ, ᱡᱮ ᱢᱟᱪᱮᱫ ᱠᱚᱫᱚ ᱵᱟᱭ ᱵᱟᱦᱟᱞ ᱞᱮᱫ ᱠᱚᱣᱟ, ᱢᱟᱪᱮᱫ ᱫᱚᱭ ᱵᱟᱦᱟᱞ ᱟᱠᱟᱫ ᱠᱚᱜᱮᱭᱟ, ᱫᱚᱢᱮ ᱰᱷᱮᱨ ᱜᱮ᱾ ᱮᱱᱠᱷᱟᱱ ᱩᱱᱠᱩ ᱢᱟᱪᱮᱫ ᱠᱚ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱦᱚᱸᱵᱚᱱ ᱵᱩᱡᱷᱟᱹᱣᱮᱫ ᱜᱮᱭᱟ᱾ ᱟᱨ ᱪᱮᱫ ᱠᱚ ᱯᱟᱲᱦᱟᱣ ᱦᱩᱭᱩᱜ ᱠᱟᱱᱟ ᱥᱮ ᱵᱟᱝ, ᱚᱱᱟ ᱦᱚᱸᱵᱚᱱ ᱴᱷᱤᱠᱟᱹᱭᱮᱫ ᱜᱮᱭᱟ᱾ ᱦᱟᱞᱚᱛ ᱫᱚ ᱟᱹᱰᱤ ᱜᱮ ᱵᱟᱹᱲᱤᱡᱼᱟ᱾ ᱢᱮᱱᱫᱚ ᱟᱵᱚ ᱴᱷᱮᱱ ᱜᱮ ᱱᱤᱡᱮᱨ ᱱᱤᱡᱮᱨᱟᱜ ᱮᱢ ᱯᱟᱹᱛᱭᱟᱹᱣᱟ, ᱮᱱᱟᱝ ᱜᱮ ᱚᱱᱟ ᱦᱟᱞᱚᱛ ᱫᱚ ᱥᱩᱫᱷᱟᱹᱨᱚᱜᱼᱟ᱾ ᱚᱱᱟ ᱵᱚ ᱥᱩᱫᱷᱟᱹᱨᱟ ᱪᱤᱠᱟᱹᱛᱮ? ᱥᱩᱫᱷᱟᱹᱨ ᱫᱚ ᱱᱚᱝᱠᱟ ᱛᱮᱵᱚ ᱥᱩᱫᱷᱟᱹᱨᱟ ᱡᱮ ᱟᱵᱚ ᱟᱵᱚ ᱛᱟᱞᱟᱨᱮ ᱛᱮᱦᱮᱧ ᱢᱟ ᱦᱟᱸᱜ ᱱᱚᱝᱠᱟ ᱵᱚᱱ ᱯᱟᱹᱨᱠᱟᱹᱣ ᱯᱟᱲᱚᱠ ᱟᱠᱟᱱᱟ, ᱵᱚᱲᱦᱮ ᱟᱠᱟᱱᱟ, ᱡᱮ ᱟᱵᱚ ᱟᱵᱚ ᱛᱮᱦᱚᱸ ᱯᱚᱱᱚᱛ ᱡᱟᱹᱱᱤ ᱩᱲᱤᱥᱥᱟ ᱨᱮᱦᱚᱸ ᱩᱲᱤᱭᱟ ᱛᱮᱜᱮ ᱨᱚᱲ ᱠᱮᱫᱼᱟ ᱵᱚᱱ᱾ ᱟᱵᱚ ᱫᱚ ᱡᱟᱦᱟᱸ ᱛᱤᱱᱟᱹᱜ ᱜᱮᱢ ᱚᱞᱮᱢ ᱯᱟᱲᱦᱟᱣᱮᱢ, ᱟᱢ ᱫᱚ ᱟᱢ ᱛᱮᱜᱮ ᱨᱚᱲ ᱢᱮ᱾ ᱟᱢ ᱛᱮᱢ ᱨᱚᱲᱟ, ᱱᱚᱣᱟ ᱩᱭᱦᱟᱹᱨ ᱢᱟ ᱡᱮ ᱮᱴᱟᱜ ᱦᱚᱲ ᱠᱚ ᱞᱟᱹᱭ ᱡᱚᱝᱟ ᱟᱵᱚ ᱛᱟᱞᱟᱨᱮ, ᱠᱚᱞᱮᱡᱽ ᱠᱚᱨᱮ, ᱥᱠᱩᱞ ᱠᱚᱨᱮ, ᱵᱟᱠᱷᱟᱱ ᱡᱟᱦᱟᱸ ᱟᱵᱚ ᱵᱚᱱ ᱪᱟᱹᱠᱨᱤ ᱱᱩᱠᱨᱤ ᱠᱟᱱᱟ, ᱡᱮ ᱟᱞᱮᱭᱟᱜ ᱫᱚ ᱱᱚᱣᱟ ᱱᱚᱣᱟ ᱠᱚ ᱢᱮᱱᱟᱜᱼᱟ ᱛᱟᱞᱮ, ᱡᱟᱹᱛᱤ ᱢᱮᱱᱟᱜᱼᱟ, ᱫᱷᱚᱨᱚᱢ ᱢᱮᱱᱟᱜᱼᱟ, ᱚᱞ ᱢᱮᱱᱟᱜᱼᱟ, ᱥᱟᱶᱦᱮᱫ ᱥᱟᱶᱛᱟ ᱡᱚᱛᱚᱣᱟᱜ ᱢᱮᱱᱟᱜᱼᱟ᱾ ᱟᱵᱚ ᱚᱱᱟ ᱛᱟᱞᱟᱨᱮ ᱟᱵᱚᱣᱟᱜ ᱜᱚᱨᱚᱵᱽ ᱞᱮᱠᱟᱛᱮ ᱞᱟᱹᱭ ᱦᱚᱸ ᱫᱚᱨᱠᱟᱨ ᱠᱟᱱᱟ᱾ ᱟᱞᱮᱭᱟᱜ ᱦᱚᱸ ᱚᱞ ᱨᱚᱲ ᱥᱟᱶᱛᱟ ᱫᱷᱚᱨᱚᱢ ᱡᱚᱛᱚᱣᱟᱜ ᱢᱮᱱᱟᱜᱼᱟ ᱛᱟᱞᱮ, ᱪᱮᱫ ᱪᱮᱫ ᱠᱚ ᱠᱤᱪᱷᱩ ᱵᱟᱲᱟᱭ ᱠᱟᱛᱮ ᱩᱱᱠᱩ ᱫᱮᱠᱷᱟᱣ ᱠᱚᱣᱟ᱾ ᱚᱱᱠᱟᱱ ᱡᱤᱱᱤᱥ ᱱᱤᱡᱮᱨ ᱪᱮᱛᱟᱱ ᱨᱮ ᱜᱚᱨᱚᱡᱽ ᱵᱚᱱ ᱟᱹᱜᱩᱭ ᱢᱟ᱾ ᱟᱹᱜᱩ ᱞᱮᱠᱷᱟᱱ ᱟᱵᱚ ᱪᱮᱛᱟᱱ ᱨᱮ ᱡᱟᱦᱟᱸ ᱦᱟᱞᱚᱛ ᱢᱮᱱᱟᱜᱼᱟ, ᱚᱱᱟ ᱦᱟᱞᱚᱛ ᱪᱮᱞᱮᱧᱡᱽ ᱨᱮᱵᱚᱱ ᱵᱚᱫᱚᱞᱟ᱾ ᱟᱨ ᱟᱭᱥᱣᱟ ᱡᱟᱦᱟᱸ ᱢᱤᱥᱚᱱ 2025 ᱡᱟᱦᱟᱸ ᱠᱤᱱ ᱢᱮᱱ ᱦᱚᱪᱚᱭᱮᱫᱼᱟ, ᱚᱱᱟ ᱪᱮᱠᱟ ᱵᱚᱱ ᱡᱚ ᱵᱤᱞᱤ ᱦᱚᱪᱚᱭᱟ, ᱚᱱᱟ ᱞᱚᱜᱚᱱ ᱵᱚᱱ ᱠᱮᱴᱮᱡ ᱫᱟᱲᱮᱭᱟᱜᱼᱟ᱾ ᱡᱮᱢᱚᱱ ᱩᱲᱤᱥᱥᱟ ᱨᱮ ᱯᱮ ᱡᱮᱠᱷᱟ ᱛᱮ ᱢᱟᱪᱮᱫ ᱠᱚ ᱵᱟᱦᱟᱞ ᱟᱠᱟᱱᱟ, ᱴᱷᱤᱠ ᱜᱮᱭᱟ, UG ᱨᱮ, ᱯᱨᱟᱭᱢᱟᱨᱤ ᱨᱮ, ᱚᱱᱟ ᱠᱷᱚᱱᱟᱜ ᱥᱤᱫᱷᱟᱹ ᱰᱟᱭᱨᱮᱠᱴ PG ᱨᱮ ᱩᱛᱟᱹᱨ ᱯᱟᱲᱦᱟᱜ ᱠᱟᱱᱟ᱾ PG ᱨᱮᱦᱚᱸ ᱚᱱᱠᱟ ᱫᱚ ᱢᱮᱱ ᱠᱟᱛᱷᱟ ᱛᱮᱜᱮ ᱵᱟᱨᱭᱟ ᱡᱮᱜᱮᱛ ᱵᱤᱨᱫᱟᱹᱜᱟᱲ ᱨᱮ, ᱚᱸᱰᱮ ᱠᱷᱚᱱ ᱥᱟᱹᱨᱤ ᱥᱟᱹᱨᱤ ᱫᱚ ᱢᱤᱫᱴᱤᱡ ᱡᱮᱜᱮᱛ ᱵᱤᱨᱫᱟᱹᱜᱟᱲ ᱨᱮ ᱟᱨ ᱢᱤᱫᱴᱤᱡ ᱩᱛᱟᱹᱨ ᱠᱚᱞᱮᱡᱽ ᱨᱮ᱾ ᱱᱚᱰᱮ ᱱᱚᱝᱠᱟ ᱧᱮᱞᱚᱜᱚᱜᱼᱟ, ᱚᱞᱚᱜ ᱨᱮᱭᱟᱜ ᱡᱟᱦᱟᱸ ᱥᱤᱥᱴᱮᱢ ᱦᱩᱭᱩᱜ ᱫᱚᱨᱠᱟᱨ, ᱡᱮᱢᱚᱱ ᱯᱨᱟᱭᱢᱟᱨᱤ ᱥᱠᱩᱞ ᱫᱚ ᱰᱷᱮᱨ, ME school ᱫᱚ ᱠᱚᱢᱚᱜᱼᱟ, ᱦᱟᱭ ᱥᱠᱩᱞ ᱠᱚᱢᱚᱜᱼᱟ, ᱠᱚᱞᱮᱡᱽ ᱢᱤᱫᱴᱤᱡ, ᱚᱱᱠᱟᱛᱮ ᱮ ᱞᱮᱠᱟ ᱪᱟᱞᱟᱜᱼᱟ ᱪᱮᱛᱟᱱ ᱥᱮᱫ᱾ ᱩᱲᱤᱥᱥᱟ ᱨᱮᱫᱚ ᱱᱚᱝᱠᱟ ᱟᱠᱟᱱᱟ, ᱵᱷᱤ ᱞᱮᱠᱟ ᱪᱟᱞᱟᱜ ᱠᱟᱱᱟ᱾ ᱱᱚᱝᱠᱟ ᱦᱩᱭᱩᱜ ᱠᱟᱱᱟ, ᱡᱩᱫᱤ ᱜᱤᱫᱽᱨᱟᱹ 30ᱴᱤ ᱠᱚ ᱜᱨᱮᱡᱩᱭᱮᱥᱚᱱᱚᱜ ᱠᱟᱱᱟ ᱚᱱᱟᱨᱥ ᱛᱮ, ᱯᱤᱡᱤ ᱨᱮᱠᱚ ᱫᱚᱨᱠᱟᱨᱚᱜ ᱠᱟᱱᱟ 60ᱴᱤ, ᱢᱟᱱᱮ ᱵᱷᱤ ᱞᱮᱠᱟ ᱵᱷᱟᱨᱴᱤᱠᱟᱞ ᱱᱚᱛᱮ ᱪᱟᱞᱟᱜ ᱠᱟᱱᱟ, ᱦᱟᱱᱠᱟ ᱪᱟᱞᱟᱜ ᱫᱚᱨᱠᱟᱨ, ᱱᱚᱛᱮ ᱪᱟᱞᱟᱜ ᱠᱟᱱᱟ᱾ ᱮᱱᱠᱷᱟᱱ ᱱᱚᱣᱟ ᱮᱡᱩᱠᱮᱥᱚᱱ ᱯᱚᱞᱤᱥᱤ ᱚᱠᱟ ᱞᱮᱠᱟ ᱪᱟᱞᱟᱜ ᱠᱟᱱᱟ, ᱟᱞᱮ ᱜᱟᱞᱚᱪᱤᱭᱟᱹ ᱠᱚᱞᱮ ᱜᱟᱞᱢᱟᱨᱟᱣ ᱵᱟᱲᱟᱭᱟ, ᱦᱟᱦᱟᱲᱟ ᱜᱮ᱾ ᱱᱚᱜᱼᱚ ᱱᱚᱝᱠᱟ ᱦᱩᱭᱩᱜ ᱠᱟᱱᱟ, ᱱᱚᱜᱼᱚ ᱱᱚᱝᱠᱟ ᱯᱨᱚᱵᱞᱮᱢ ᱢᱮᱱᱟᱜᱼᱟ᱾ ᱢᱮᱱᱫᱚ ᱱᱩᱠᱤᱱ ᱥᱩᱵᱳᱫᱷ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱟᱵᱚᱣᱟᱜ ᱠᱟᱱᱟ, ᱟᱵᱚᱣᱟᱜ ᱦᱚᱲ ᱴᱷᱮᱱ ᱵᱚᱱ ᱞᱟᱹᱭ ᱵᱟᱲᱟᱭᱟ, ᱥᱚᱫᱚᱨ ᱵᱟᱲᱟᱭᱟ, ᱚᱱᱟ ᱨᱮ ᱜᱚᱨᱚᱵᱽ ᱵᱚᱱ ᱟᱹᱜᱩᱭᱟ, ᱜᱚᱨᱚᱡᱽ ᱵᱚᱱ ᱟᱹᱜᱩᱭᱟ, ᱚᱱᱟ ᱟᱵᱚ ᱟᱵᱚᱣᱟᱜ ᱢᱚᱱᱮ ᱡᱤᱣᱤ ᱨᱮᱵᱚᱱ ᱫᱚᱦᱚᱭᱟ, ᱠᱮᱴᱮᱡᱟᱵᱚᱱ᱾ ᱚᱱᱠᱟ ᱠᱟᱛᱮ ᱢᱤᱫ ᱫᱤᱱ ᱵᱟᱝ ᱢᱤᱫ ᱫᱤᱱ ᱵᱚᱱ ᱵᱚᱲᱦᱮ ᱦᱚᱪᱚᱭᱟ ᱥᱚᱨᱠᱟᱨ ᱟᱨ ᱠᱟᱹᱢᱤᱭᱟᱵᱚᱱᱟ᱾ ᱟᱨ ᱟᱪᱟᱱᱚᱠ ᱡᱩᱫᱤ ᱠᱟᱹᱢᱤᱭᱟᱵᱚᱱᱟᱭ, ᱦᱚᱲ ᱵᱟᱵᱚ ᱯᱩᱨᱟᱹᱜᱼᱟ᱾ ᱱᱚᱝᱠᱟ ᱦᱚᱸ ᱦᱩᱭᱩᱜ ᱠᱟᱱᱟ᱾ ᱟᱨ ᱵᱟᱝᱠᱷᱟᱱ ᱟᱵᱚ ᱡᱟᱦᱟᱸ ᱛᱟᱦᱮᱱ ᱴᱚᱴᱷᱟ ᱫᱚ ᱩᱲᱤᱥᱥᱟ ᱨᱮᱭᱟᱜ ᱡᱟᱦᱟᱸ ᱯᱚᱱᱚᱛ, ᱡᱤᱞᱟᱹ ᱨᱮ ᱢᱮᱱᱟᱜ ᱵᱚᱱᱟ, ᱫᱚ ᱯᱷᱤᱯᱛᱷ ᱥᱤᱰᱩᱞ ᱮᱨᱤᱭᱟ ᱨᱮ ᱢᱮᱱᱟᱜᱼᱟ, ᱟᱹᱰᱤᱜᱟᱱ ᱡᱤᱱᱤᱥ ᱟᱵᱚ ᱞᱟᱹᱜᱤᱫ ᱫᱚ ᱨᱟᱠᱷᱟ ᱫᱚᱦᱚ ᱟᱠᱟᱱᱟ, ᱚᱱᱟ ᱦᱚᱸ ᱵᱟᱲᱟᱭ ᱢᱟ, ᱚᱱᱟ ᱠᱚᱵᱚᱱ ᱵᱟᱲᱟᱭ ᱢᱟ᱾ ᱟᱨ ᱡᱟᱦᱟᱸ ᱥᱴᱨᱤᱢ ᱛᱮᱜᱮ ᱜᱤᱫᱽᱨᱟᱹ ᱯᱤᱫᱽᱨᱟᱹ ᱠᱚ ᱵᱚᱱ ᱯᱟᱲᱦᱟᱜ ᱠᱟᱱ, ᱟᱵᱚᱣᱟᱜ ᱛᱮᱫᱚ ᱯᱟᱲᱦᱟᱜ ᱥᱮ ᱵᱟᱲᱟᱭ ᱧᱚᱜ ᱠᱟᱜ ᱫᱚ ᱞᱟᱹᱠᱛᱤ ᱠᱟᱱ ᱜᱮᱭᱟ᱾ ᱪᱤᱠᱟᱹᱛᱮ ᱪᱮᱛᱟᱱ ᱠᱚᱨᱮ ᱦᱚᱸ, UPSC ᱠᱚᱨᱮ ᱦᱚᱸ, UGC ᱠᱚᱨᱮ ᱦᱚᱸ ᱚᱞ ᱪᱤᱠᱤ ᱠᱚᱛᱮ ᱦᱚᱸ, ᱪᱮ ᱚᱞ ᱪᱤᱠᱤ ᱠᱟᱱ ᱥᱟᱱᱛᱟᱲ ᱥᱟᱶ ᱥᱟᱛᱟᱢ ᱞᱮᱠᱟᱱᱟᱜ ᱠᱩᱠᱞᱤ ᱠᱚ ᱦᱤᱡᱩᱜ ᱠᱟᱱᱟ, ᱚᱱᱟ ᱠᱚᱛᱮ ᱦᱚᱸ ᱪᱟᱹᱠᱨᱤ ᱱᱚᱠᱨᱤ ᱦᱚᱸ ᱧᱟᱢ ᱫᱟᱲᱮᱭᱟᱜ ᱠᱟᱱᱟ᱾ ᱡᱮ ᱠᱷᱟᱹᱞᱤ ᱪᱟᱹᱠᱨᱤᱭᱟ, ᱪᱟᱹᱠᱨᱤ ᱞᱟᱹᱜᱤᱫ ᱩᱛᱟᱹᱨᱤᱧ ᱚᱞᱚᱜᱼᱟ, ᱚᱱᱠᱟ ᱫᱚ ᱵᱟᱝᱟ᱾ ᱟᱨ ᱵᱟᱠᱷᱟᱱ ᱚᱱᱟ ᱢᱟᱪᱮᱫ ᱵᱟᱠᱚ ᱵᱟᱦᱟᱞᱤᱜ ᱠᱟᱱᱟ, ᱯᱨᱚᱯᱷᱮᱥᱚᱨ ᱵᱟᱠᱚ ᱵᱟᱦᱟᱞᱤᱜ ᱠᱟᱱᱟ, ᱜᱤᱫᱽᱨᱟᱹ ᱵᱟᱠᱚ ᱯᱟᱲᱦᱟᱜ ᱠᱟᱱᱟ᱾ ᱡᱟᱦᱟᱸᱭ ᱟᱭᱳ ᱵᱟᱵᱟ ᱦᱚᱸᱵᱚᱱ ᱯᱟᱲᱦᱟᱜ ᱢᱟ, ᱡᱟᱦᱟᱸ ᱞᱮᱠᱟ ᱤᱝᱞᱤᱥ ᱢᱤᱰᱤᱭᱟᱢ ᱨᱮ ᱜᱤᱫᱽᱨᱟᱹ ᱠᱚᱵᱚᱱ ᱯᱟᱲᱦᱟᱣᱮᱫ ᱠᱚᱣᱟ, ᱟᱭᱳ ᱵᱟᱵᱟ ᱦᱚᱸ ᱯᱟᱲᱦᱟᱣ ᱦᱩᱭᱩᱜ ᱠᱟᱱᱟ᱾ ᱚᱱᱠᱟᱜᱮ ᱟᱵᱚᱣᱟᱜ ᱛᱮᱦᱚᱸ ᱚᱱᱠᱟ, ᱡᱮᱢᱚᱱ ᱯᱮᱯᱟᱨ ᱯᱟᱲᱦᱟᱣ ᱞᱮᱠᱟ ᱨᱮᱦᱚᱸ, ᱯᱟᱛᱷᱟᱢ ᱯᱩᱛᱷᱤ ᱯᱟᱲᱦᱟᱣ ᱞᱮᱠᱟ ᱨᱮᱦᱚᱸ, ᱟᱭᱳ ᱠᱚ ᱵᱟᱵᱟ ᱠᱚ ᱡᱟᱦᱟᱸᱭ ᱥᱠᱩᱞ ᱟᱨ ᱠᱚᱞᱮᱡᱽ ᱵᱟᱠᱚ ᱪᱟᱞᱟᱜ ᱠᱟᱱᱟ, ᱩᱱᱠᱩ ᱠᱚ ᱯᱟᱲᱦᱟᱜ, ᱱᱚᱝᱠᱟ ᱠᱟᱛᱮ ᱜᱚᱨᱚᱡᱽ ᱟᱵᱚ ᱛᱟᱞᱟ ᱨᱮᱵᱚᱱ ᱟᱹᱜᱩᱭᱟ᱾ ᱱᱚᱜᱼᱚ ᱱᱚᱝᱠᱟ ᱵᱚᱱ ᱠᱟᱹᱢᱤ ᱤᱫᱤ ᱞᱮᱱᱠᱷᱟᱱ ᱟᱵᱚᱣᱟᱜ ᱱᱚᱣᱟ ᱫᱟᱲᱮ ᱰᱷᱮᱨᱚᱜᱼᱟ᱾ ᱡᱟᱦᱟᱸ ᱨᱮ ᱡᱮᱢᱚᱱ ᱪᱷᱟᱯᱚᱞ ᱫᱟᱱᱟ ᱦᱩᱭᱩᱜ ᱢᱟ, ᱦᱚᱲ ᱵᱤᱱ ᱵᱮᱣᱨᱟ ᱥᱟᱠᱟᱢ ᱛᱮ ᱵᱷᱤᱲ ᱵᱷᱤᱲ ᱠᱚ ᱡᱟᱣᱨᱟᱜᱼᱟ᱾ ᱟᱨ ᱛᱮᱦᱮᱧ ᱱᱚᱰᱮ ᱤᱢᱯᱚᱨᱴᱮᱱᱴ ᱡᱤᱱᱤᱥ ᱠᱚ ᱜᱟᱞᱢᱟᱨᱟᱣ ᱠᱟᱱᱟ, ᱞᱟᱹᱠᱛᱤᱭᱟᱜ ᱠᱚ ᱜᱟᱞᱢᱟᱨᱟᱣ ᱠᱟᱱᱟ, ᱦᱚᱲ ᱜᱮ ᱵᱟᱠᱚ ᱦᱤᱡᱩᱜᱼᱟ᱾ ᱠᱤᱪᱷᱩ ᱜᱷᱟᱹᱲᱤᱡ ᱢᱤᱫ ᱵᱟᱨ ᱜᱷᱚᱱᱴᱟ ᱛᱟᱭᱱᱚᱢ ᱱᱟᱦᱟᱜ ᱱᱚᱣᱟ ᱦᱚᱲ ᱦᱚᱸ ᱵᱟᱵᱚᱱ ᱥᱟᱵᱟ, ᱱᱚᱝᱠᱟᱱ ᱦᱚᱸ ᱚᱠᱛᱚ ᱱᱟᱦᱟᱜ ᱵᱚᱱ ᱧᱮᱞᱟ᱾ ᱱᱚᱜᱼᱚ ᱱᱚᱣᱟ ᱠᱚ ᱟᱹᱰᱤ ᱜᱟᱱ ᱩᱭᱦᱟᱹᱨ ᱦᱩᱭᱩᱜᱼᱟ᱾ ᱟᱵᱚ ᱱᱚᱣᱟ ᱢᱚᱱᱮ ᱡᱤᱣᱤ ᱨᱮ ᱡᱟᱦᱟᱸ ᱵᱟᱹᱲᱤᱡᱟᱜ ᱵᱚᱞᱚ ᱟᱠᱟᱱ, ᱥᱚᱲᱚ ᱟᱠᱟᱱ, ᱚᱱᱟ ᱡᱟᱦᱟᱸ ᱛᱟᱹᱯᱩᱜ ᱟᱠᱟᱱ, ᱚᱱᱟ ᱪᱮᱠᱟ ᱵᱚᱱ ᱵᱷᱤᱲᱠᱟᱹᱣᱟ, ᱱᱟᱣᱟ ᱱᱤᱛᱚᱜ ᱥᱟᱬᱮᱥᱤᱭᱟᱹ ᱱᱟᱜ ᱨᱮ ᱟᱵᱚᱣᱟᱜ ᱴᱮᱠᱱᱳᱞᱚᱡᱤ ᱞᱮᱠᱟᱛᱮ ᱟᱵᱚᱣᱟᱜ ᱦᱚᱸ ᱰᱮᱵᱷᱞᱚᱯ ᱮᱜᱼᱟ, ᱚᱱᱟ ᱟᱵᱚ ᱢᱚᱱᱮ ᱨᱮᱵᱚᱱ ᱢᱩᱠᱨᱩᱱ ᱢᱟ᱾ ᱮᱱᱠᱷᱟᱱ ᱩᱲᱤᱥᱥᱟ ᱯᱚᱱᱚᱛ ᱨᱮᱦᱚᱸ ᱡᱮᱞᱮᱠ ᱞᱮᱠᱟ ᱳᱭᱮᱥᱴ ᱵᱮᱝᱜᱚᱞ ᱵᱚᱱ ᱥᱟᱵᱮᱜᱼᱟ ᱱᱮᱛᱟᱨ, ᱡᱮᱞᱮᱠ ᱞᱮᱠᱟ ᱳᱭᱮᱥᱴ ᱵᱮᱝᱜᱚᱞ ᱞᱮᱠᱟ ᱦᱚᱸ ᱟᱵᱚ ᱦᱚᱸᱵᱚᱱ ᱜᱟᱱ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱤᱧᱟᱹᱜ ᱠᱟᱛᱷᱟ ᱫᱚ ᱱᱤᱱᱟᱹᱜ ᱨᱮᱜᱮᱧ ᱠᱮᱪᱮᱫᱟ᱾ ᱟᱨ ᱥᱟᱱᱟᱢ ᱠᱚ ᱤᱧᱟᱹᱜ ᱠᱟᱛᱷᱟ ᱟᱹᱰᱤ ᱱᱟᱯᱟᱭ ᱛᱮᱯᱮ ᱠᱟᱦᱮᱲ ᱠᱮᱜᱼᱟ, ᱚᱱᱟ ᱢᱮᱱᱛᱮ ᱤᱧ ᱯᱟᱥᱴᱟ ᱥᱮᱫ ᱠᱷᱚᱱ ᱟᱭᱢᱟ ᱥᱟᱨᱦᱟᱣ᱾